ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ᱾ ᱟᱨ ᱛᱷᱟᱢᱵᱱᱮᱞ ᱟᱨ ᱴᱟᱭᱴᱮᱞ ᱧᱮᱞ ᱠᱟᱛᱮ ᱜᱮ ᱚᱞᱨᱮᱰᱤ ᱵᱩᱡᱷᱟᱹᱣ ᱫᱟᱲᱮ ᱠᱟᱜ ᱯᱮ ᱡᱮ ᱪᱮᱫ ᱞᱟᱹᱜᱤᱫ ᱵᱷᱤᱰᱤᱭᱳ ᱵᱮᱱᱟᱜ ᱤᱧ ᱱᱟᱦᱟᱜ᱾ ᱟᱨ ᱱᱚᱣᱟ ᱨᱮᱱᱟᱜ ᱞᱟᱦᱟ ᱵᱷᱤᱰᱤᱭᱳ ᱨᱮ ᱧᱮᱞ ᱟᱠᱟᱫ ᱯᱮ ᱡᱮ ᱦᱚᱥᱯᱤᱴᱟᱞ ᱵᱮᱜᱽ ᱯᱮᱠᱤᱝ ᱨᱮᱱᱟᱜ ᱵᱷᱤᱰᱤᱭᱳ ᱥᱮᱭᱟᱨ ᱟᱠᱟᱫ ᱯᱮ, ᱤᱧ ᱚᱠᱟ ᱠᱚ ᱤᱫᱤ ᱤᱧ ᱱᱟᱦᱟᱜ ᱚᱱᱟ ᱠᱚ᱾ ᱟᱨ ᱛᱮᱦᱮᱧᱟᱜ ᱵᱷᱤᱰᱤᱭᱳ ᱨᱮ ᱫᱮᱠᱷᱟ ᱯᱮ ᱤᱧ ᱱᱟᱦᱟᱜ ᱡᱮ ᱱᱟᱣᱟ ᱯᱮᱲᱟ ᱞᱟᱹᱜᱤᱫ, ᱢᱟᱱᱮ ᱵᱮᱵᱤ ᱞᱟᱹᱜᱤᱫ ᱪᱮᱫ ᱪᱮᱫ ᱠᱚ ᱯᱮᱠᱤᱝ ᱟᱠᱟᱫᱟᱹᱧ᱾ ᱛᱚ ᱱᱚᱜᱼᱚᱭ ᱩᱱᱤ ᱞᱟᱹᱜᱤᱫ ᱫᱚ ᱟᱞᱜᱟ ᱵᱮᱜᱽ ᱯᱮᱠᱤᱝ ᱟᱠᱟᱫᱟᱹᱧ, ᱤᱧ ᱥᱟᱞᱟᱜ ᱫᱚ ᱵᱟᱝ ᱫᱚᱦᱚ ᱟᱠᱟᱫᱟᱹᱧ, ᱵᱟᱝᱠᱷᱟᱱ ᱡᱷᱚᱛᱚ ᱢᱟ ᱢᱟᱱᱮ ᱜᱷᱟᱹᱲᱩ ᱜᱷᱟᱹᱱᱴᱩ ᱪᱟᱵᱟᱜᱼᱟ ᱱᱟᱦᱟᱜ᱾ ᱟᱨ ᱦᱳᱭ, ᱱᱚᱝᱠᱟ ᱢᱟᱱᱮ ᱢᱟᱲᱟᱝ ᱠᱷᱚᱱ ᱛᱟᱦᱮᱸ ᱞᱮᱱᱟ ᱡᱮ ᱱᱟᱣᱟ ᱯᱮᱲᱟ ᱦᱮᱡ ᱞᱟᱦᱟᱨᱮ ᱱᱚᱣᱟ ᱠᱚ ᱠᱤᱨᱤᱧ ᱴᱷᱤᱠ ᱜᱮᱭᱟ ᱥᱮ ᱵᱟᱝᱟ, ᱢᱮᱱᱠᱷᱟᱱ ᱱᱮᱛᱟᱨ ᱡᱟᱢᱟᱱᱟ ᱪᱮᱧᱡᱽ ᱤᱫᱤ ᱠᱟᱱᱟ᱾ ᱰᱚᱠᱴᱚᱨ ᱦᱚᱸ ᱢᱮᱛᱟ ᱠᱟᱫᱤᱧᱟᱭ ᱡᱮ ᱢᱟᱲᱟᱝ ᱠᱷᱚᱱ ᱠᱤᱨᱤᱧ ᱠᱟᱛᱮ ᱡᱷᱚᱛᱚ ᱵᱮᱥ ᱞᱮᱠᱟ ᱥᱟᱯᱷᱟ ᱠᱟᱛᱮ, ᱰᱮᱴᱚᱞ ᱛᱮ ᱣᱟᱥ ᱠᱟᱛᱮ, ᱵᱮᱥ ᱞᱮᱠᱟ ᱟᱭᱨᱚᱱ ᱠᱟᱛᱮ ᱛᱟᱨᱯᱚᱨᱮ ᱜᱮ ᱤᱫᱤ, ᱠᱟᱨᱚᱱ ᱱᱮᱛᱟᱨ ᱫᱤᱱ ᱠᱟᱹᱴᱤᱡ ᱯᱨᱤᱠᱚᱥᱚᱱ ᱦᱟᱛᱟᱣ ᱜᱮ ᱵᱮᱥ᱾ ᱛᱚ ᱚᱱᱟ ᱠᱷᱟᱹᱛᱤᱨ ᱛᱮ ᱤᱧ ᱦᱚᱸ ᱵᱟᱫᱽᱫᱷᱚ ᱛᱮ ᱠᱤᱨᱤᱧ ᱟᱠᱟᱫᱟᱹᱧ᱾ ᱯᱨᱚᱛᱷᱚᱢ ᱫᱚ ᱵᱷᱟᱹᱵᱤ ᱛᱟᱦᱮᱱᱤᱧ ᱡᱮ ᱠᱤᱨᱤᱧᱟᱹᱧ ᱥᱮ ᱵᱟᱝᱟ, ᱠᱤᱨᱤᱧᱟᱹᱧ ᱥᱮ ᱵᱟᱝᱟ᱾ ᱛᱟᱨᱯᱚᱨᱮ ᱥᱳᱱᱟ ᱟᱨ ᱤᱧᱟᱹᱜ ᱰᱤᱥᱤᱥᱚᱱ ᱛᱮ ᱵᱷᱟᱹᱵᱤ ᱠᱤᱫᱟᱹᱧ ᱵᱟᱝᱟ, ᱚᱱᱟ ᱠᱚ ᱵᱷᱟᱹᱵᱤ ᱞᱮᱠᱷᱟᱱ ᱫᱚ ᱵᱟᱝ ᱦᱩᱭᱩᱜᱼᱟ, ᱰᱚᱠᱴᱚᱨ ᱚᱠᱟ ᱠᱚ ᱞᱟᱹᱭᱮᱜᱼᱟ ᱚᱱᱟ ᱠᱚᱜᱮ ᱟᱸᱡᱚᱢ ᱦᱩᱭᱩᱜᱼᱟ ᱱᱟᱦᱟᱜ᱾ ᱛᱚ ᱚᱱᱟ ᱠᱷᱟᱹᱛᱤᱨ ᱛᱮ ᱡᱟᱹᱥᱛᱤ ᱵᱟᱝ ᱵᱷᱟᱹᱵᱤ ᱠᱟᱛᱮ ᱢᱟᱲᱟᱝ ᱠᱷᱚᱱ ᱜᱮ ᱠᱤᱨᱤᱧ ᱟᱠᱟᱫ ᱞᱤᱧ, ᱢᱮᱱᱠᱷᱟᱱ ᱡᱟᱹᱥᱛᱤ ᱵᱟᱹᱞᱤᱧ ᱠᱤᱨᱤᱧ ᱟᱠᱟᱫ ᱞᱤᱧ᱾ ᱚᱠᱟ ᱠᱚ ᱫᱚᱨᱠᱟᱨ ᱜᱮᱭᱟ, ᱱᱮᱥᱮᱥᱟᱨᱤ ᱜᱮᱭᱟ, ᱡᱮᱴᱩᱠᱩ ᱰᱚᱠᱴᱚᱨ ᱥᱟᱡᱮᱥᱴ ᱟᱠᱟᱫ ᱩᱱᱴᱩᱠᱩ ᱜᱮ ᱠᱤᱨᱤᱧ ᱟᱠᱟᱫ ᱞᱤᱧ ᱱᱟᱦᱟᱜ᱾ ᱟᱨ ᱱᱮᱠᱥᱴ ᱟᱨᱚ ᱡᱟᱦᱟᱸ ᱠᱤᱪᱷᱩ ᱞᱟᱜᱟᱜᱼᱟ ᱱᱟᱦᱟᱜ, ᱚᱱᱟ ᱢᱟ ᱵᱟᱹᱭ ᱵᱟᱹᱭ ᱛᱮ ᱠᱤᱨᱤᱧ ᱟᱹᱞᱤᱧ ᱱᱟᱦᱟᱜ᱾ ᱛᱚ ᱪᱚᱞᱚ ᱠᱷᱩᱞᱟᱹ ᱠᱟᱛᱮ ᱢᱤᱫᱴᱮᱱ ᱢᱤᱫᱴᱮᱱ ᱥᱮᱭᱟᱨ ᱮᱫ ᱯᱮ᱾ ᱟᱨ ᱱᱟᱣᱟ ᱡᱤᱱᱤᱥ ᱟᱯᱮ ᱥᱟᱞᱟᱜ ᱥᱮᱭᱟᱨ ᱞᱟᱹᱜᱤᱫ ᱯᱩᱨᱟᱹ ᱤᱧ ᱛᱟᱺᱜᱤ ᱨᱮ ᱛᱟᱦᱮᱱ ᱜᱤᱧ, ᱟᱨ ᱟᱯᱮ ᱥᱟᱞᱟᱜ ᱵᱟᱝ ᱥᱮᱭᱟᱨ ᱞᱮᱠᱷᱟᱱ ᱦᱚᱸ ᱵᱮᱥ ᱵᱟᱝ ᱵᱩᱡᱷᱟᱹᱜ ᱜᱮ᱾ ᱚᱱᱟ ᱠᱷᱟᱹᱛᱤᱨ ᱵᱷᱟᱹᱵᱤ ᱜᱤᱧ ᱪᱚᱞᱚ ᱱᱟᱣᱟ ᱱᱟᱣᱟ ᱡᱤᱱᱤᱥ ᱟᱯᱮ ᱥᱟᱞᱟᱜ ᱥᱮᱭᱟᱨ ᱞᱟᱹᱜᱤᱫ᱾ ᱛᱚ ᱱᱚᱜᱼᱚᱭ ᱠᱷᱩᱞᱟᱹ ᱠᱤᱧ ᱟᱨ ᱢᱤᱫᱴᱮᱱ ᱢᱤᱫᱴᱮᱱ ᱠᱟᱛᱮ ᱫᱮᱠᱷᱟ᱾ ᱛᱚ ᱱᱚᱜᱼᱚᱭ ᱴᱮᱱ ᱴᱮᱱᱟ ᱱᱚᱝᱠᱟᱱᱟᱜ ᱪᱷᱳᱴᱩ ᱥᱟ ᱪᱷᱳᱴᱩ ᱥᱟ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱛᱤ ᱨᱮᱱᱟᱜ ᱛᱟᱦᱮᱱ ᱜᱮᱭᱟ, ᱛᱤ ᱨᱮᱱᱟᱜ ᱜᱞᱟᱵᱷᱥ, ᱢᱟᱱᱮ ᱢᱚᱡᱟ ᱴᱟᱭᱤᱯ ᱱᱚᱜᱼᱚᱭ᱾ ᱟᱨ ᱥᱟᱶᱛᱮ ᱦᱩᱰᱤᱧ ᱥᱟ ᱪᱷᱳᱴᱩ ᱥᱟ ᱯᱮᱱᱴ, ᱟᱨ ᱱᱚᱜᱼᱚᱭ ᱪᱷᱳᱴᱩ ᱥᱟ ᱢᱤᱫᱴᱟᱝ ᱴᱩᱯᱤ, ᱟᱨ ᱪᱷᱳᱴᱩ ᱥᱟ ᱠᱤᱭᱩᱴ ᱥᱟ ᱫᱚᱛᱚ᱾ ᱵᱟᱥ, ᱱᱚᱣᱟ ᱫᱚᱛᱚ᱾ ᱟᱨ ᱦᱩᱭᱩᱜ ᱠᱟᱱᱟ ᱱᱚᱜᱼᱚᱭ ᱢᱤᱫᱴᱟᱝ ᱴᱟᱣᱟᱞ, ᱦᱩᱰᱤᱧ ᱥᱟ ᱴᱟᱣᱟᱞ᱾ ᱟᱨ ᱱᱚᱣᱟ ᱠᱚᱫᱚ ᱢᱟᱱᱮ ᱤᱧ ᱵᱟᱝ ᱠᱤᱨᱤᱧ ᱟᱠᱟᱫᱟᱹᱧ, ᱱᱚᱣᱟ ᱠᱚᱫᱚ ᱢᱟ ᱜᱮ ᱟᱹᱜᱩ ᱛᱟᱨᱟ ᱟᱠᱟᱫᱟᱭ, ᱢᱟᱱᱮ ᱤᱧ ᱢᱟ ᱟᱹᱜᱩ ᱛᱟᱨᱟ ᱟᱠᱟᱫᱟᱭ ᱦᱟᱸᱰᱮ ᱠᱷᱚᱱ᱾ ᱛᱚ ᱠᱟᱞᱟᱨ ᱧᱮᱞᱛᱮ ᱟᱞᱚᱯᱮ ᱡᱟᱡᱟ, ᱜᱤᱫᱽᱨᱟᱹ ᱠᱟᱱᱟ ᱠᱚ, ᱡᱟᱦᱟᱱᱟᱜ ᱜᱮ ᱦᱩᱭᱮᱱ, ᱢᱟᱱᱮ ᱵᱮᱵᱤ ᱜᱟᱨᱞ ᱦᱩᱭᱮᱱ, ᱵᱮᱵᱤ ᱵᱚᱭ ᱦᱩᱭᱮᱱ, ᱠᱟᱞᱟᱨ ᱫᱤᱭᱮ ᱫᱚ ᱵᱟᱝᱟ᱾ ᱱᱚᱣᱟ ᱠᱟᱞᱟᱨ ᱟᱹᱰᱤ ᱠᱤᱭᱩᱴ ᱧᱮᱞᱚᱜ ᱠᱟᱱ ᱛᱟᱦᱮᱱᱟ, ᱚᱱᱟ ᱠᱷᱟᱹᱛᱤᱨ ᱢᱟ ᱟᱹᱜᱩ ᱛᱟᱨᱟ ᱟᱠᱟᱫᱟᱭ ᱱᱟᱦᱟᱜ᱾ ᱛᱚ ᱦᱳᱭ, ᱢᱮᱥᱟᱢᱤᱥᱤ ᱠᱟᱞᱟᱨ ᱢᱮᱱᱟᱜᱼᱟ᱾ ᱛᱚ ᱯᱷᱟᱨᱥᱴ ᱱᱚᱣᱟ ᱢᱤᱫᱴᱟᱝ ᱥᱮᱴ, ᱟᱨ ᱱᱚᱣᱟ ᱱᱚᱝᱠᱟ ᱢᱤᱫᱴᱟᱝ ᱴᱟᱣᱮᱞ ᱠᱤᱨᱤᱧ ᱟᱠᱟᱭ ᱥᱳᱱᱟ᱾ ᱱᱚᱣᱟ ᱫᱚ ᱥᱳᱱᱟ ᱠᱤᱨᱤᱧ ᱟᱠᱟᱭ, ᱥᱮᱬᱟ ᱵᱟᱞᱟ᱾ ᱟᱨ ᱦᱳᱣᱟᱭᱤᱴ ᱨᱮᱜᱮ ᱢᱮᱛᱟ ᱞᱮᱫᱤᱧ, ᱛᱚ ᱦᱳᱣᱟᱭᱤᱴ ᱨᱮᱜᱮ ᱟᱹᱜᱩ ᱛᱟᱨᱟ ᱟᱠᱟᱭ᱾ ᱛᱚ ᱱᱚᱜᱼᱚᱭ ᱱᱚᱣᱟ ᱠᱚ ᱡᱚᱛᱚ ᱥᱟᱯᱷᱟ ᱠᱟᱛᱮ ᱵᱮᱥ ᱞᱮᱠᱟ ᱰᱮᱴᱚᱞ ᱛᱮ ᱣᱟᱥ ᱠᱟᱛᱮ ᱜᱮ ᱢᱮᱱᱟᱜᱼᱟ᱾ ᱛᱚ ᱢᱟᱲᱟᱝ ᱠᱷᱚᱱ ᱜᱮ ᱨᱮᱰᱤ ᱠᱟᱛᱮ ᱫᱚᱦᱚ ᱜᱮ ᱵᱮᱥ᱾ ᱟᱨ ᱡᱮᱦᱮᱛᱩ ᱱᱤᱛᱚᱜ ᱢᱟ ᱚᱠᱴᱳᱵᱚᱨ ᱪᱟᱸᱫᱚ ᱪᱟᱹᱞᱩᱜ ᱠᱟᱱᱟ ᱱᱟᱦᱟᱜ, ᱟᱨ ᱨᱟᱵᱟᱝ ᱫᱤᱱ ᱥᱮᱴᱮᱨ ᱤᱫᱤᱭᱮᱱᱟ, ᱟᱨ ᱜᱤᱫᱽᱨᱟᱹ ᱢᱟ ᱠᱟᱹᱴᱤᱡ ᱨᱟᱵᱟᱝ ᱢᱟ ᱵᱩᱡᱷᱟᱹᱜ ᱜᱮᱭᱟ᱾ ᱚᱱᱟ ᱠᱷᱟᱹᱛᱤᱨ ᱛᱮ ᱢᱤᱫᱴᱟᱝ ᱵᱞᱟᱝᱠᱮᱴ, ᱱᱚᱣᱟ ᱦᱚᱸ ᱥᱳᱱᱟ ᱠᱤᱨᱤᱧ ᱟᱠᱟᱭ ᱟᱡᱟᱜ ᱪᱚᱭᱮᱥ ᱛᱮ᱾ ᱤᱧ ᱢᱟ ᱵᱟᱝ ᱪᱟᱞᱟᱣ ᱫᱟᱲᱮᱭᱟᱜ ᱠᱟᱹᱱᱟᱹᱧ, ᱛᱚ ᱥᱳᱱᱟ ᱜᱮ ᱥᱮᱱ ᱞᱮᱱ ᱛᱟᱦᱮᱸᱫ᱾ ᱛᱚ ᱱᱚᱜᱼᱚᱭ ᱱᱚᱝᱠᱟᱱᱟᱜ ᱢᱤᱫᱴᱟᱝ ᱦᱩᱰᱤᱧ ᱥᱟ ᱵᱞᱟᱝᱠᱮᱴ ᱠᱤᱨᱤᱧ ᱟᱹᱜᱩ ᱠᱟᱜᱼᱟ᱾ ᱱᱚᱣᱟ ᱫᱚ ᱮᱠᱫᱚᱢ ᱯᱩᱨᱟᱹ ᱥᱚᱯᱷᱴᱤ ᱥᱚᱯᱷᱴᱤ᱾ ᱟᱨ ᱱᱚᱝᱠᱟᱱᱟᱜ ᱵᱟᱨᱭᱟ ᱰᱨᱟᱭ ᱥᱤᱴ, ᱱᱚᱣᱟ ᱫᱚ ᱢᱟ ᱟᱹᱜᱩ ᱛᱟᱨᱟ ᱞᱮᱭᱟ᱾ ᱱᱚᱣᱟ ᱵᱟᱨᱭᱟ ᱢᱟ ᱟᱹᱜᱩ ᱛᱟᱨᱟ ᱞᱮᱭᱟ᱾ ᱱᱚᱣᱟ ᱫᱚ ᱢᱟᱨᱮ ᱥᱴᱟᱭᱤᱞ ᱨᱮᱱᱟᱜ ᱠᱟᱱᱟ, ᱢᱤᱫᱴᱟᱝ ᱯᱤᱝᱠ ᱟᱨ ᱢᱤᱫᱴᱟᱝ ᱵᱞᱩ᱾ ᱟᱫᱚ ᱥᱳᱱᱟ ᱦᱚᱸ ᱟᱨ ᱢᱤᱫᱴᱟᱝ ᱰᱨᱟᱭ ᱥᱤᱴ ᱟᱹᱜᱩ ᱠᱟᱜᱼᱟᱭ, ᱩᱱᱤ ᱫᱚ ᱱᱮᱛᱟᱨ ᱫᱤᱱ ᱩᱰᱩᱠ ᱠᱟᱱᱟ ᱚᱱᱠᱟ ᱴᱟᱭᱤᱯ ᱰᱨᱟᱭ ᱥᱤᱴ ᱟᱹᱜᱩ ᱛᱟᱨᱟ ᱠᱟᱜᱼᱟᱭ᱾ ᱛᱚ ᱱᱚᱜᱼᱚᱭ, ᱛᱚ ᱰᱨᱟᱭ ᱥᱤᱴ ᱯᱮᱭᱟ ᱜᱟᱱ ᱦᱩᱭ ᱠᱟᱱᱟ᱾ ᱵᱟᱥ, ᱟᱨ ᱪᱮᱫ ᱠᱚ ᱢᱮᱱᱟᱜᱼᱟ? ᱚ, ᱟᱨ ᱱᱚᱜᱼᱚᱭ ᱱᱚᱝᱠᱟ ᱦᱩᱰᱤᱧ ᱦᱩᱰᱤᱧ ᱟᱨᱚ ᱢᱮᱱᱟᱜ ᱜᱮᱭᱟ᱾ ᱱᱚᱣᱟ ᱛᱤ ᱨᱮᱱᱟᱜ, ᱠᱟᱴᱟ ᱨᱮᱱᱟᱜ, ᱱᱚᱣᱟ ᱠᱚ ᱠᱟᱴᱟ ᱨᱮᱱᱟᱜ, ᱱᱚᱣᱟ ᱠᱚ ᱛᱤ ᱨᱮᱱᱟᱜ ᱡᱷᱚᱛᱚ ᱢᱮᱥᱟᱢᱤᱥᱤ ᱜᱮ ᱢᱮᱱᱟᱜᱼᱟ᱾ ᱛᱚ ᱢᱟ ᱟᱹᱜᱩ ᱛᱟᱨᱟ ᱠᱟᱭ ᱠᱤᱪᱷᱤ, ᱠᱤᱪᱷᱤ ᱥᱳᱱᱟ ᱠᱤᱨᱤᱧ ᱟᱠᱟᱭ᱾ ᱛᱚ ᱚᱱᱟ ᱠᱷᱟᱹᱛᱤᱨ ᱛᱮ ᱟᱹᱰᱤ ᱜᱟᱱ ᱦᱩᱭ ᱠᱟᱱᱟ ᱟᱨᱠᱤ᱾ ᱟᱨ ᱱᱚᱜᱼᱚᱭ ᱱᱚᱣᱟ ᱢᱤᱫᱴᱟᱝ ᱪᱷᱳᱴᱳ ᱥᱟ ᱯᱮᱱᱴ, ᱟᱨ ᱱᱚᱜᱼᱚᱭ ᱪᱷᱳᱴᱳ ᱥᱟ ᱫᱚᱛᱚ, ᱡᱷᱚᱛᱚ ᱜᱮ ᱵᱞᱩ ᱵᱞᱩ᱾ ᱢᱟ ᱡᱚᱠᱷᱚᱱ ᱟᱹᱜᱩ ᱠᱮᱫ ᱵᱞᱩ ᱵᱞᱩ, ᱤᱧ ᱞᱟᱹᱭ ᱤᱧ ᱠᱤ ᱪᱮᱫ ᱢᱚᱱᱮ ᱠᱟᱛᱮ ᱵᱞᱩ ᱫᱚ ᱟᱹᱜᱩ ᱠᱮᱫ? ᱢᱟ ᱞᱟᱹᱭᱟ ᱚᱱᱠᱟ ᱫᱚ ᱵᱟᱝᱟ, ᱡᱮᱢᱚᱱ ᱱᱚᱣᱟᱴᱟᱜ ᱯᱤᱝᱠ ᱠᱟᱞᱟᱨ ᱟᱹᱜᱩ ᱠᱮᱫ ᱴᱩᱯᱤ, ᱢᱟᱱᱮ ᱢᱟ ᱚᱠᱟ ᱠᱷᱚᱱ ᱟᱹᱜᱩ ᱠᱟᱜ ᱱᱟ, ᱚᱸᱰᱮ ᱫᱚᱠᱟᱱ ᱨᱮ ᱚᱠᱟ ᱠᱚ ᱩᱰᱩᱠ ᱠᱟᱜ ᱠᱚ, ᱚᱸᱰᱮ ᱠᱷᱚᱱ ᱜᱮ ᱢᱟ ᱵᱟᱪᱷᱟ ᱠᱟᱛᱮ ᱟᱹᱜᱩ ᱠᱟᱭ᱾ ᱟᱨ ᱱᱚᱜᱼᱚᱭ ᱱᱚᱝᱠᱟᱱᱟᱜ ᱢᱤᱫᱴᱟᱝ, ᱱᱚᱣᱟ ᱫᱚ ᱯᱷᱩᱞ ᱥᱞᱤᱵᱷ ᱨᱮᱱᱟᱜ ᱟᱹᱜᱩ ᱠᱟᱭ᱾ ᱟᱨ ᱱᱚᱣᱟ ᱫᱚ ᱯᱷᱩᱞ ᱯᱮᱱᱴ ᱦᱚᱸ ᱢᱮᱱᱟᱜᱼᱟ, ᱱᱚᱣᱟ ᱯᱷᱩᱞ ᱯᱮᱱᱴ ᱢᱮᱱᱟᱜᱼᱟ, ᱧᱮᱞ ᱫᱟᱲᱮᱭᱟᱜ ᱠᱟᱱᱟ ᱯᱮ᱾ ᱱᱚᱝᱠᱟᱱᱟᱜ ᱵᱟᱨᱭᱟ ᱥᱮᱴ ᱟᱹᱜᱩ ᱛᱟᱨᱟ ᱟᱠᱟᱭ, ᱢᱤᱫᱴᱟᱝ ᱫᱚ ᱱᱚᱝᱠᱟ ᱚᱨᱮᱧᱡᱽ ᱠᱟᱞᱟᱨ ᱟᱨ ᱢᱤᱫᱴᱟᱝ ᱫᱚ ᱨᱮᱰ ᱠᱟᱞᱟᱨ ᱨᱮᱱᱟᱜ᱾ ᱛᱚ ᱱᱚᱣᱟ ᱟᱹᱰᱤ ᱜᱟᱱ ᱦᱩᱭ ᱪᱟᱵᱟ ᱟᱠᱟᱱᱟ᱾ ᱤᱧ ᱢᱟᱱᱮ ᱢᱮᱛᱟ ᱞᱮᱫ ᱠᱚᱣᱟᱹᱧ, ᱢᱟᱱᱮ ᱢᱟ ᱦᱚᱸ ᱢᱮᱛᱟ ᱞᱮᱫᱤᱧ ᱠᱤ ᱥᱳᱱᱟ ᱦᱚᱸ ᱢᱮᱛᱟ ᱞᱮᱫᱤᱧ ᱡᱮ ᱢᱤᱫᱴᱟᱝ ᱠᱟᱛᱮ ᱥᱮᱴ ᱜᱮ ᱤᱫᱤ ᱞᱮᱠᱷᱟᱱ ᱜᱮ ᱦᱩᱭᱩᱜᱼᱟ᱾ ᱟᱫᱚ ᱫᱚᱠᱟᱱ ᱨᱮ ᱪᱟᱞᱟᱣ ᱞᱮᱠᱷᱟᱱ ᱢᱟ ᱠᱤᱨᱤᱧ ᱥᱟᱱᱟ ᱠᱚᱣᱟ ᱥᱮ᱾ ᱛᱚ ᱢᱟ ᱵᱟᱨᱭᱟ ᱠᱤ ᱯᱮᱭᱟ ᱥᱮᱴ ᱟᱹᱜᱩ ᱞᱮᱭᱟ, ᱛᱟᱨᱯᱚᱨ ᱥᱳᱱᱟ ᱫᱚ ᱱᱚᱣᱟ ᱵᱞᱟᱝᱠᱮᱴ ᱠᱚ, ᱴᱟᱣᱮᱞ ᱠᱚᱫᱚ ᱥᱳᱱᱟ ᱟᱹᱜᱩ ᱠᱟᱭ᱾ ᱟᱨ ᱵᱟᱫ ᱵᱟᱹᱠᱤ ᱫᱚᱛᱚ ᱠᱚᱫᱚ ᱢᱟ ᱜᱮ ᱟᱹᱜᱩ ᱛᱟᱨᱟ ᱟᱠᱟᱫᱟ᱾ ᱛᱚ ᱦᱩᱭ ᱠᱟᱱᱟ ᱟᱹᱰᱤ ᱜᱟᱱ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱞᱟᱝᱜᱳᱴ ᱥᱮ ᱪᱮᱫ ᱞᱟᱹᱭ ᱜᱮᱭᱟ ᱠᱚ, ᱞᱟᱝᱜᱳᱴ᱾ ᱛᱚ ᱱᱚᱜᱼᱚᱭ ᱱᱚᱝᱠᱟ ᱞᱟᱝᱜᱳᱴ, ᱢᱤᱫᱴᱟᱝ, ᱵᱟᱨᱭᱟ, ᱯᱮᱭᱟ, ᱯᱩᱱᱭᱟ, ᱢᱚᱬᱮ ᱜᱚᱴᱟᱝ, ᱛᱩᱨᱩᱭ ᱜᱚᱴᱟᱝ ᱢᱮᱱᱟᱜᱼᱟ᱾ ᱢᱟᱱᱮ ᱡᱷᱚᱛᱚ ᱠᱟᱞᱟᱨ ᱜᱮ ᱵᱟᱨᱭᱟ ᱵᱟᱨᱭᱟ ᱠᱟᱛᱮ ᱢᱮᱱᱟᱜᱼᱟ, ᱛᱩᱨᱩᱭ ᱜᱚᱴᱟᱝ ᱥᱮᱴ ᱟᱹᱜᱩ ᱟᱠᱟᱫ᱾ ᱟᱨ ᱱᱚᱜᱼᱚᱭ ᱱᱚᱣᱟ ᱡᱷᱚᱛᱚ ᱠᱤᱪᱷᱩ, ᱱᱚᱣᱟ ᱠᱚᱫᱚ ᱥᱳᱱᱟ ᱟᱹᱜᱩ ᱛᱟᱨᱟ ᱟᱠᱟᱫ ᱴᱟᱣᱮᱞ ᱠᱚ᱾ ᱛᱚ ᱱᱚᱜᱼᱚᱭ ᱢᱤᱫᱴᱟᱝ, ᱱᱚᱜᱼᱚᱭ ᱢᱤᱫᱴᱟᱝ, ᱟᱨ ᱱᱚᱜᱼᱚᱭ ᱢᱤᱫᱴᱟᱝ᱾ ᱛᱚ ᱱᱚᱜᱼᱚᱭ ᱱᱚᱣᱟ ᱯᱮᱭᱟ ᱴᱟᱣᱮᱞ ᱟᱨ ᱚᱱᱟ ᱵᱞᱟᱝᱠᱮᱴ ᱠᱚ, ᱟᱨ ᱢᱤᱫᱴᱟᱝ ᱥᱮᱬᱟ ᱴᱟᱣᱮᱞ, ᱚᱱᱟ ᱠᱚᱫᱚ ᱥᱳᱱᱟ ᱟᱹᱜᱩ ᱟᱠᱟᱫ᱾ ᱟᱨ ᱱᱚᱣᱟ ᱫᱚ ᱦᱩᱰᱤᱧ ᱥᱟ ᱯᱤᱝᱠ ᱵᱟᱞᱟ, ᱱᱚᱣᱟ ᱫᱚ ᱢᱟ ᱟᱹᱜᱩ ᱛᱟᱨᱟ ᱟᱠᱟᱫ᱾ ᱛᱚ ᱱᱚᱜᱼᱚᱭ ᱱᱚᱣᱟ ᱠᱚᱜᱮ ᱡᱟᱹᱥᱛᱤ᱾ ᱳᱦ, ᱟᱨ ᱢᱤᱫᱴᱟᱝ ᱞᱟᱥᱴ, ᱟᱨ ᱱᱚᱜᱼᱚᱭ ᱱᱚᱝᱠᱟᱱᱟᱜ ᱞᱟᱥᱴ ᱢᱟ ᱟᱹᱜᱩ ᱛᱟᱨᱟ ᱟᱠᱟᱫ᱾ ᱱᱚᱝᱠᱟ ᱟᱹᱰᱤ ᱪᱚᱨᱚᱠ ᱢᱤᱫᱴᱟᱝ, ᱢᱟᱱᱮ ᱱᱚᱰᱮ ᱢᱟᱱᱮ ᱫᱚᱦᱚ ᱜᱟᱱᱚᱜᱼᱟ ᱱᱟᱠᱤ᱾ ᱟᱨ ᱱᱚᱣᱟ ᱨᱮᱯ ᱠᱟᱛᱮ ᱥᱟᱵ ᱞᱟᱹᱜᱤᱫ ᱟᱨᱠᱤ, ᱵᱞᱟᱝᱠᱮᱴ ᱞᱮᱠᱟ ᱦᱚᱸ ᱠᱟᱹᱢᱤᱜᱼᱟ, ᱟᱨ ᱱᱚᱝᱠᱟ ᱨᱮᱯ ᱠᱟᱛᱮ ᱱᱚᱝᱠᱟ ᱥᱟᱵ ᱦᱚᱸ ᱜᱟᱱᱚᱜᱼᱟ᱾ ᱛᱚ ᱚᱱᱟ ᱦᱤᱥᱟᱹᱵ ᱛᱮ ᱟᱹᱜᱩ ᱛᱟᱨᱟ ᱠᱟᱜ ᱱᱟᱦᱟᱜ᱾ ᱟᱨ ᱥᱞᱤᱯᱤᱝ ᱵᱮᱜᱽ ᱠᱚ, ᱢᱚᱥᱟᱨᱤ ᱠᱚ, ᱚᱱᱟ ᱠᱚᱫᱚ ᱯᱚᱨᱮ ᱛᱮ ᱠᱤᱨᱤᱧ ᱟᱹᱞᱤᱧ ᱱᱟ᱾ ᱚᱱᱟ ᱠᱚᱫᱚ ᱯᱚᱨᱮ ᱛᱮ, ᱡᱮᱜᱩᱞᱳ ᱫᱚᱨᱠᱟᱨ ᱛᱟᱦᱮᱸ ᱞᱮᱱᱟ, ᱱᱚᱣᱟ ᱫᱚ ᱫᱚᱨᱠᱟᱨ ᱵᱟᱝ ᱛᱟᱦᱮᱸ ᱞᱮᱱᱟ᱾ ᱱᱚᱣᱟ ᱫᱚ ᱰᱚᱠᱴᱚᱨ ᱫᱚ ᱵᱟᱭ ᱞᱟᱹᱭ ᱞᱮᱭᱟ, ᱱᱚᱣᱟ ᱫᱚ ᱢᱟ ᱟᱡᱟᱜ ᱢᱚᱱ ᱛᱮ ᱟᱹᱜᱩ ᱠᱟᱭ᱾ ᱛᱚ ᱦᱳᱭ, ᱱᱚᱣᱟ ᱠᱚᱜᱮ ᱛᱟᱦᱮᱸ ᱞᱮᱱᱟ, ᱡᱮᱴᱩᱠᱩ ᱫᱚᱨᱠᱟᱨ ᱥᱮᱴᱩᱠᱩ ᱜᱮ ᱦᱟᱛᱟᱣ ᱠᱟᱜ ᱞᱤᱧ ᱦᱟᱸᱜ᱾ ᱟᱨ ᱵᱟᱝ ᱵᱟᱝ ᱛᱮ ᱵᱟᱨᱭᱟ ᱯᱮᱭᱟ ᱥᱮᱴ ᱦᱩᱭ ᱠᱟᱱᱟ᱾ ᱮᱠᱪᱩᱭᱮᱞᱤ ᱢᱤᱫᱴᱟᱝ ᱠᱟᱛᱮ ᱜᱮ ᱵᱟᱨᱭᱟ ᱠᱟᱛᱮ ᱤᱫᱤ ᱞᱮᱠᱷᱟᱱ ᱜᱮ ᱦᱩᱭ ᱠᱚᱜᱼᱟ᱾ ᱟᱨ ᱢᱟ ᱠᱤᱨᱤᱧ ᱛᱟᱨᱟ ᱠᱷᱟᱡ ᱛᱚ ᱯᱩᱱᱭᱟ ᱜᱟᱱ ᱥᱮᱴ ᱠᱤᱨᱤᱧ ᱛᱟᱨᱟ ᱠᱷᱟᱡ᱾ ᱛᱚ ᱱᱚᱜᱼᱚᱭ ᱟᱨᱚ ᱡᱩᱫᱤ ᱡᱟᱦᱟᱱᱟᱜ ᱫᱚᱨᱠᱟᱨᱚᱜᱼᱟ ᱱᱟᱦᱟᱜ, ᱚᱱᱟ ᱯᱚᱨᱮ ᱛᱮ ᱠᱤᱨᱤᱧ ᱟᱹᱞᱤᱧ ᱦᱟᱸᱜ᱾ ᱟᱹᱰᱤ ᱮᱠᱥᱟᱭᱤᱴᱢᱮᱱᱴ ᱨᱮᱦᱚᱸ ᱢᱮᱱᱟᱹᱧ, ᱠᱟᱨᱚᱱ ᱞᱟᱹᱭ ᱠᱟᱜ ᱯᱮᱭᱟᱹᱧ ᱡᱮ ᱰᱮᱴ ᱚᱞᱨᱮᱰᱤ ᱥᱮᱴᱮᱨ ᱤᱫᱤ ᱠᱟᱱᱟ᱾ ᱟᱹᱰᱤ ᱞᱚᱜᱚᱱ ᱜᱮ ᱜᱩᱰ ᱱᱤᱭᱩᱡᱽ ᱧᱟᱢᱟ ᱯᱮ ᱱᱟᱦᱟᱜ᱾ ᱛᱚ ᱪᱚᱞᱚ, ᱱᱚᱣᱟ ᱜᱮ ᱛᱟᱦᱮᱸ ᱞᱮᱱᱟ ᱯᱮᱠ ᱞᱟᱹᱜᱤᱫ᱾ ᱟᱨᱚ ᱜᱤᱫᱽᱨᱟᱹ ᱡᱮ ᱚᱠᱟ ᱠᱚ ᱞᱟᱜᱟᱜ ᱜᱮᱭᱟ, ᱢᱟᱱᱮ ᱯᱮᱢᱯᱟᱨᱥ ᱠᱚ ᱠᱤ ᱚᱱᱟ ᱴᱤᱥᱩ ᱠᱚ, ᱛᱟᱨᱯᱚᱨᱮ ᱚᱱᱟ ᱚᱡᱚᱜ ᱨᱮᱱᱟᱜ ᱡᱟᱦᱟᱱᱟᱜ ᱠᱨᱤᱢ ᱠᱚ, ᱯᱟᱣᱰᱟᱨ ᱠᱚ, ᱚᱱᱟ ᱠᱚᱫᱚ ᱟᱹᱣᱨᱤ ᱠᱤᱨᱤᱧ ᱟᱞᱮ, ᱚᱱᱟ ᱠᱚᱫᱚ ᱱᱤᱛᱚᱜ ᱠᱤᱨᱤᱧ ᱠᱟᱛᱮ ᱞᱟᱵᱷ ᱵᱟᱹᱱᱩᱜᱼᱟ᱾ ᱚᱱᱟ ᱠᱚᱫᱚ ᱯᱚᱨᱮᱛᱮ᱾ ᱠᱷᱟᱹᱞᱤ ᱞᱩᱜᱽᱲᱤ ᱛᱮ ᱰᱚᱠᱴᱚᱨ ᱞᱟᱹᱭ ᱞᱮ ᱡᱮ ᱱᱚᱣᱟ ᱞᱟᱦᱟ ᱠᱷᱚᱱ ᱜᱮ ᱥᱟᱯᱷᱟ ᱠᱟᱛᱮ ᱤᱫᱤ ᱫᱚᱨᱠᱟᱨ, ᱚᱱᱟ ᱠᱷᱟᱹᱛᱤᱨ ᱛᱮ ᱠᱤᱨᱤᱧ ᱞᱮᱭᱟᱞᱤᱧ, ᱵᱟᱝᱠᱷᱟᱱ ᱯᱚᱨᱮ ᱛᱮᱜᱮ ᱠᱤᱨᱤᱧ ᱠᱮᱭᱟᱞᱤᱧ ᱦᱩᱱᱟᱹᱝ᱾ ᱛᱚ ᱪᱚᱞᱚ, ᱛᱮᱦᱮᱧᱟᱜ ᱱᱚᱣᱟ ᱵᱷᱤᱰᱤᱭᱳ ᱴᱟ ᱫᱚ ᱱᱚᱰᱮ ᱜᱮ ᱢᱩᱪᱟᱹᱫ ᱮᱫᱟᱞᱤᱧ ᱦᱟᱸᱜ᱾ ᱟᱹᱰᱤ ᱨᱟᱹᱥᱠᱟᱹ ᱵᱩᱡᱷᱟᱹᱣ ᱠᱮᱜᱼᱤᱧ ᱟᱯᱮ ᱥᱟᱞᱟᱜ ᱥᱮᱭᱟᱨ ᱠᱟᱛᱮ᱾ ᱟᱯᱮ ᱪᱮᱠᱟ ᱵᱩᱡᱷᱟᱹᱣ ᱠᱮᱜᱼᱟ ᱯᱮ, ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ ᱱᱟᱜ᱾ ᱟᱨ ᱡᱩᱫᱤ ᱠᱩᱥᱤ ᱠᱟᱱᱟ ᱯᱮ ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱯᱮ ᱠᱚ ᱥᱚᱨᱮᱥ ᱫᱩᱞᱟᱹᱲ ᱡᱮᱢᱛᱤ ᱮᱢᱚᱜ ᱠᱟᱱᱟ ᱯᱮ, ᱚᱱᱠᱟ ᱜᱮ ᱮᱢᱚᱜ ᱛᱟᱵᱚᱱ ᱯᱮ᱾ ᱟᱨ ᱠᱤᱪᱷᱩ ᱫᱤᱱ ᱯᱚᱨᱮ ᱥᱚᱨᱮᱱ ᱵᱮᱥᱨᱟ ᱮᱱᱴᱟᱨᱴᱮᱱᱢᱮᱱᱴ ᱪᱮᱱᱮᱞ ᱨᱮ ᱵᱟᱨ ᱦᱚᱲ ᱠᱷᱚᱱ ᱯᱮ ᱦᱚᱲᱟᱜ ᱪᱮᱦᱨᱟ ᱧᱮᱞ ᱫᱟᱲᱮᱭᱟᱜ ᱯᱮ ᱱᱟᱦᱟᱜ᱾ ᱚᱱᱟ ᱛᱟᱺᱜᱤ ᱨᱮᱜᱮ ᱢᱮᱱᱟᱜ ᱞᱤᱧᱟ ᱟᱹᱞᱤᱧ ᱦᱚᱸ, ᱟᱯᱮ ᱦᱚᱸ ᱵᱟᱰᱟᱭ ᱜᱤᱧ ᱚᱱᱟ ᱛᱟᱺᱜᱤ ᱨᱮᱜᱮ ᱢᱮᱱᱟᱜ ᱯᱮᱭᱟ᱾ ᱛᱚ ᱪᱚᱞᱚ, ᱫᱮᱠᱷᱟᱣ ᱵᱚᱱᱟ ᱱᱮᱠᱥᱴ ᱵᱷᱤᱰᱤᱭᱳ ᱨᱮ᱾ ᱡᱚᱛᱚ ᱦᱚᱲ ᱵᱮᱥ ᱨᱮ ᱱᱟᱯᱟᱭ ᱛᱮ ᱛᱟᱦᱮᱱ ᱛᱟᱵᱚᱱ ᱯᱮ᱾ ᱴᱟᱴᱟ, ᱵᱟᱭ ᱵᱟᱭ, ᱥᱟᱹᱜᱩᱱ ᱡᱚᱦᱟᱨ᱾